ᱢᱟ ᱮᱱᱠᱷᱟᱱ ᱢᱟᱱᱮ ᱫᱟᱜ ᱫᱟᱠᱟ ᱢᱟ᱾ ᱱᱤᱛᱚᱜ ᱫᱟᱜ ᱫᱟᱠᱟ ᱠᱟᱱᱟ᱾ ᱤᱥᱚᱨᱮ ᱥᱟᱨᱦᱟᱣ᱾ ᱤᱥᱚᱨ ᱵᱟᱵᱟ ᱴᱷᱮᱱ ᱛᱤ ᱨᱟᱠᱟᱵ ᱛᱟᱵᱚᱱᱟ᱾ ᱧᱩᱛᱩᱢ ᱟᱨ ᱢᱤᱫ ᱫᱚᱢ ᱞᱟᱹᱭ ᱢᱮ᱾ ᱥᱚᱢᱤ ᱥᱚᱨᱮᱱ, ᱚᱲᱟᱜ ᱪᱮᱫ ᱪᱚ? ᱥᱚᱛᱯᱩᱨᱥᱟ ᱠᱷᱚᱱ ᱢᱤᱫ ᱡᱚᱦᱟᱨ ᱜᱮ ᱯᱨᱚᱵᱷᱩ ᱯᱤᱛᱟ ᱯᱚᱨᱢᱮᱥᱚᱨ ᱫᱩᱠ ᱨᱮᱭᱟᱜ ᱟᱹᱰᱤ ᱡᱚᱞᱚᱱ ᱨᱮ ᱢᱮᱱᱟᱭᱟ ᱯᱨᱚᱵᱷᱩ᱾ ᱟᱹᱰᱤ ᱡᱚᱞᱚᱱ ᱨᱮ ᱵᱟᱵᱟ ᱱᱚᱣᱟ ᱥᱚᱢᱟᱡᱽ ᱨᱮᱭᱟᱜ ᱮ ᱡᱤᱥᱩ ᱫᱟᱭᱟ ᱟᱭ ᱢᱮ᱾ ᱮ ᱯᱨᱚᱵᱷᱩ, ᱵᱟᱝ ᱪᱟᱵᱟᱜ ᱠᱟᱱ ᱛᱟᱭᱟ, ᱵᱟᱝ ᱨᱮᱭᱟᱜ ᱦᱟᱹᱥᱩ ᱢᱤᱫ ᱴᱷᱮᱱ ᱪᱟᱵᱟᱭ ᱢᱮ ᱵᱟᱵᱟ᱾ ᱟᱹᱰᱤ ᱠᱚᱥᱴᱚ ᱨᱮ ᱢᱮᱱᱟᱭᱟ ᱵᱟᱵᱟ, ᱛᱚᱞ ᱪᱟᱵᱟᱭ ᱢᱮ᱾ ᱡᱮᱢᱚᱱ ᱱᱚᱣᱟ ᱦᱟᱹᱥᱩ ᱪᱟᱵᱟᱭ ᱢᱮ ᱯᱨᱚᱵᱷᱩ, ᱡᱮᱢᱚᱱᱮᱢ ᱪᱟᱵᱟᱭ ᱢᱮ ᱯᱨᱚᱵᱷᱩ᱾ ᱪᱮᱫ ᱞᱮᱠᱟ ᱱᱤᱛᱚᱜ? ᱪᱮᱫ ᱞᱮᱠᱟ ᱱᱤᱛᱚᱜ? ᱦᱟᱞᱮᱞᱩᱭᱟ, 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 ᱦᱟᱞᱮᱞᱩᱭᱟ᱾ ᱥᱚᱵᱮ ᱟᱢᱟᱜ ᱛᱮ ᱡᱮᱢᱚᱱ ᱵᱟᱝ ᱪᱟᱵᱟᱜ ᱠᱟᱱᱟ ᱯᱨᱚᱵᱷᱩ, ᱵᱟᱝ ᱪᱟᱵᱟᱜ ᱠᱟᱱᱟ, ᱡᱮᱢᱚᱱ ᱪᱟᱵᱟᱜ ᱠᱟᱱᱟ᱾ ᱥᱩᱥᱛᱷ, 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 ᱥᱩᱥᱛᱷ ᱢᱟᱭ ᱯᱨᱚᱵᱷᱩ᱾ ᱯᱟᱸᱰᱮ ᱡᱟᱭᱜᱟ ᱨᱮᱭᱟᱜ ᱦᱟᱹᱥᱩ ᱪᱟᱵᱟᱭ ᱛᱟᱭᱟ᱾ ᱨᱟᱲᱮᱡ ᱠᱟᱛᱮ ᱨᱟᱣᱟᱞ ᱠᱟᱭ ᱢᱮ ᱯᱨᱚᱵᱷᱩ ᱯᱤᱛᱟ ᱯᱚᱨᱢᱮᱥᱚᱨ, ᱜᱚᱲᱚ ᱵᱚᱨᱟᱭ ᱢᱮ᱾ ᱡᱮᱢᱚᱱ ᱪᱟᱵᱟᱭ ᱛᱟᱭ ᱯᱨᱚᱵᱷᱩ ᱯᱤᱛᱟ ᱯᱚᱨᱢᱮᱥᱚᱨ᱾ ᱦᱟᱞᱮᱞᱩᱭᱟ, ᱦᱟᱞᱮᱞᱩᱭᱟ᱾ ᱵᱟᱵᱟ, ᱵᱟᱵᱟ, ᱢᱟᱥᱮ ᱟᱹᱭᱠᱟᱹᱣ ᱛᱟᱢ ᱱᱤᱛᱚᱜ᱾ ᱵᱟᱝ ᱪᱟᱵᱟᱜ ᱠᱟᱱᱟ᱾ ᱦᱟᱞᱮᱞᱩᱭᱟ, ᱢᱟᱥᱮ ᱯᱮ ᱫᱚᱢ ᱦᱟᱞᱮᱞᱩᱭᱟ ᱨᱚᱲ ᱯᱮ᱾ ᱦᱟᱞᱮᱞᱩᱭᱟ᱾ ᱦᱟᱞᱮᱞᱩᱭᱟ᱾ ᱜᱤᱛᱤᱡ ᱡᱤᱨᱟᱹᱣ᱾ ᱟᱪᱪᱷᱟ᱾ ᱠᱟᱹᱴᱤᱡ ᱪᱟᱞᱟᱜ ᱠᱟᱱᱟ᱾ ᱦᱟᱞᱮᱞᱩᱭᱟ, ᱠᱩᱞᱵᱚᱛᱤ ᱟᱢᱟᱜ ᱛᱮ ᱡᱤᱣᱮᱫ ᱯᱨᱚᱵᱷᱩ ᱯᱤᱛᱟ ᱯᱚᱨᱢᱮᱥᱚᱨ ᱫᱟᱭᱟ ᱟᱭ ᱢᱮ᱾ ᱦᱮ ᱯᱨᱚᱵᱷᱩ, ᱡᱚᱡᱚᱢᱟᱜ ᱛᱤ ᱨᱮ ᱱᱟᱥᱮᱱᱟᱜ ᱢᱮᱱᱟᱜ ᱛᱟᱭᱟ᱾ ᱟᱹᱰᱤ ᱱᱟᱥᱮᱱᱟᱜ, ᱚᱱᱟ ᱱᱟᱥᱮᱱᱟᱜ ᱪᱟᱵᱟᱭ ᱛᱟᱭ ᱢᱮ ᱯᱨᱚᱵᱷᱩ᱾ ᱦᱟᱞᱮᱞᱩᱭᱟ, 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 ᱦᱟᱞᱮᱞᱩᱭᱟ᱾ ᱮ ᱡᱤᱥᱩ! ᱢᱟᱹᱡᱷᱤ ᱛᱟᱢ ᱢᱮ᱾ ᱡᱷᱤᱡ ᱢᱮ᱾ ᱢᱟ ᱛᱚᱵᱮ, ᱫᱮᱞᱟ ᱵᱮᱨᱮᱫ ᱜᱮ᱾ ᱛᱤᱱᱟᱹᱜ ᱫᱤᱱ ᱠᱷᱚᱱ ᱱᱚᱝᱠᱟ ᱠᱟᱱᱟ? ᱨᱟᱱ ᱵᱮᱱᱟᱣ ᱠᱟᱱᱟ, ᱤᱫᱤ ᱢᱮ ᱟᱨ ᱵᱟᱨᱥᱤᱧ ᱮᱢ ᱤᱫᱤᱭᱟ, ᱱᱚᱣᱟ ᱪᱟᱵᱟᱜ ᱛᱟᱢᱟ᱾ ᱱᱚᱰᱮ ᱛᱟᱦᱮᱱ ᱨᱮᱜᱮ ᱨᱟᱱ ᱮᱢ, ᱱᱤᱛᱚᱜ ᱫᱚ ᱠᱚᱢ ᱮᱱᱟ, ᱰᱷᱮᱨ ᱠᱚᱢ ᱮᱱᱟ, ᱰᱷᱮᱨ ᱠᱚᱢ ᱮᱱᱟ᱾ ᱤᱥᱚᱨᱮ ᱥᱟᱨᱦᱟᱣ ᱢᱟ, ᱰᱷᱮᱨ ᱠᱚᱢ ᱮᱱᱟ, ᱟᱹᱰᱤ ᱢᱩᱥᱠᱤᱞ ᱨᱮ ᱛᱟᱦᱮᱸ, ᱢᱮᱱᱠᱷᱟᱱ ᱪᱟᱵᱟ ᱠᱟᱱᱟ᱾ ᱛᱚᱯᱚᱱ? ᱛᱚᱯᱚᱱ ᱫᱟ᱾ ᱛᱚᱯᱚᱱ ᱫᱟ᱾ ᱪᱮᱫ ᱞᱮᱠᱟ ᱜᱚ? ᱪᱟᱵᱟᱭᱮᱱᱟ? ᱵᱟᱢ ᱛᱚᱞ ᱫᱟᱲᱮᱭᱟᱜ ᱠᱟᱱ ᱛᱟᱦᱮᱱᱟ? ᱟᱨ ᱪᱚᱠ ᱧᱚᱜ ᱛᱚᱞ ᱢᱮ᱾ ᱚᱛᱮ ᱛᱤᱸᱜᱩ ᱠᱟᱛᱮ ᱛᱚᱞ ᱞᱟᱜᱟᱭ ᱢᱮ᱾ ᱛᱚᱞ ᱱᱟ᱾ ᱤᱥᱚᱨᱮ ᱥᱟᱨᱦᱟᱣ᱾ ᱦᱟᱞᱮᱞᱩᱭᱟ, ᱤᱥᱚᱨᱮ ᱥᱟᱨᱦᱟᱣ ᱢᱟ, ᱡᱚᱛᱚ ᱠᱚ ᱦᱩᱭᱩᱜᱼᱟ᱾ ᱦᱟᱞᱮᱞᱩᱭᱟ, ᱛᱚᱯᱚᱱ ᱫᱟ ᱥᱟᱢᱟᱝ ᱨᱮ ᱵᱤᱱᱟᱭ ᱡᱮ ᱯᱨᱚᱵᱷᱩ᱾ ᱦᱟᱞᱮᱞᱩᱭᱟ, ᱦᱟᱞᱮᱞᱩᱭᱟ, ᱯᱨᱚᱵᱷᱩ ᱯᱤᱛᱟ ᱯᱚᱨᱢᱮᱥᱣᱚᱨ᱾ ᱮ ᱵᱟᱵᱟ, ᱢᱤᱢᱤᱫ ᱦᱚᱲᱢᱚ ᱨᱮᱭᱟᱜ ᱨᱳᱜᱽ ᱟᱨ ᱠᱟᱨᱚᱱ ᱮᱢ ᱪᱟᱵᱟᱭ ᱛᱟᱭᱟ᱾ ᱟᱹᱰᱤ ᱢᱩᱥᱠᱤᱞ ᱨᱮ ᱢᱮᱱᱟᱭᱟ ᱯᱨᱚᱵᱷᱩ᱾ ᱨᱟᱣᱟᱞ ᱠᱟᱭ ᱢᱮ ᱵᱟᱵᱟ, ᱟᱨ ᱥᱮᱛᱟ ᱦᱚᱸᱠᱚ ᱵᱟᱡᱟᱣ ᱞᱮᱫᱮᱭᱟ ᱯᱨᱚᱵᱷᱩ ᱯᱤᱛᱟ ᱯᱚᱨᱢᱮᱥᱣᱚᱨ᱾ ᱜᱚᱲᱚ ᱟᱨ ᱜᱚᱲᱚᱭ ᱢᱮ, ᱡᱤᱥᱩ ᱫᱟᱭᱟᱣᱟᱭ ᱢᱮ, ᱟᱢᱟᱜ ᱛᱤᱨᱮ ᱡᱤᱣᱤ ᱫᱚ ᱥᱩᱥᱛᱷᱚ ᱵᱷᱟᱞᱟᱭ ᱢᱮ ᱯᱨᱚᱵᱷᱩ᱾ ᱦᱟᱞᱮᱞᱩᱭᱟ, ᱥᱟᱹᱜᱟᱹᱭ ᱟᱢᱟᱜ ᱛᱤᱨᱮ ᱡᱤᱢᱟᱹᱭ ᱡᱮ ᱯᱨᱚᱵᱷᱩ ᱯᱤᱛᱟ ᱯᱚᱨᱢᱮᱥᱣᱚᱨ᱾ ᱜᱚᱲᱚ ᱟᱨ ᱵᱷᱟᱞᱟᱭ ᱢᱮ ᱵᱟᱵᱟ, ᱡᱚᱢᱟᱜ ᱱᱚᱣᱟ ᱨᱩᱣᱟᱹ ᱪᱟᱵᱟᱜ ᱛᱟᱭ, ᱟᱨ ᱫᱤᱥᱟᱹ ᱫᱟᱲᱮᱭᱟᱜ ᱢᱟᱭ ᱢᱮ, ᱟᱨ ᱟᱡᱛᱮ ᱫᱟᱠᱟᱭ ᱡᱚᱢ ᱫᱟᱲᱮᱭᱟᱜ, ᱟᱡᱛᱮ ᱡᱚᱢ ᱫᱟᱲᱮᱭᱟᱜ ᱯᱨᱚᱵᱷᱩ᱾ ᱮ ᱵᱟᱵᱟ, ᱜᱚᱲᱚ ᱟᱨ ᱵᱷᱟᱞᱟᱭ ᱢᱮ, ᱥᱟᱹᱜᱟᱹᱭ ᱟᱢᱟᱜ ᱛᱤᱨᱮ ᱡᱤᱢᱟᱹᱭ ᱡᱮ ᱯᱨᱚᱵᱷᱩ ᱯᱤᱛᱟ ᱯᱚᱨᱢᱮᱥᱣᱚᱨ, ᱜᱤᱨᱡᱟᱹ ᱟᱛᱳ ᱨᱮ ᱥᱮᱨᱮ ᱟᱢᱲᱟ ᱨᱮᱠᱤᱱ ᱛᱟᱦᱮᱱᱟ ᱱᱟᱝ ᱛᱤᱨᱮ᱾ ᱦᱮ ᱯᱨᱚᱵᱷᱩ, ᱜᱚᱲᱚ ᱟᱨ ᱵᱷᱟᱞᱟᱭ ᱢᱮ ᱯᱨᱚᱵᱷᱩ, ᱡᱤᱥᱩ ᱥᱮ ᱫᱟᱭᱟᱣᱟᱭ ᱢᱮ᱾ ᱰᱷᱮᱨ ᱠᱷᱚᱱᱟᱜ ᱢᱚᱡᱽ ᱠᱟᱱᱟ ᱟᱨ ᱯᱩᱨᱟᱹ ᱢᱚᱡᱽ ᱠᱟᱱᱟ ᱯᱨᱚᱵᱷᱩ᱾ ᱮ ᱵᱟᱵᱟ, ᱟᱢᱟᱜ ᱛᱤᱨᱮ ᱡᱤᱢᱟᱹᱭ ᱡᱮ ᱵᱟᱹᱲᱛᱤ ᱪᱮᱫ ᱠᱚ ᱠᱚᱨᱮ ᱠᱚ ᱟᱢᱮᱱ, ᱟᱢᱮᱱ᱾ ᱢᱟ ᱟᱲᱟᱜ ᱢᱮ᱾ ᱪᱮᱫ ᱞᱮᱠᱟ ᱢᱮᱱᱟᱜᱼᱟ ᱞᱟᱦᱟ ᱠᱷᱚᱱ? ᱢᱚᱡᱽ ᱜᱮ ᱞᱟᱦᱟ ᱠᱷᱚᱱ? ᱴᱷᱤᱠ ᱜᱮᱭᱟ, ᱫᱟᱜ ᱫᱟᱠᱟ ᱨᱮ ᱫᱟᱜ ᱟᱨ ᱥᱩᱱᱩᱢ ᱪᱷᱤᱴᱟᱹᱣ ᱛᱟᱭ ᱢᱮ, ᱵᱚᱦᱚᱜ ᱨᱮ ᱚᱡᱚᱜ ᱛᱟᱭ ᱢᱮ᱾ ᱵᱩᱜᱤ ᱟᱹᱰᱤ ᱠᱷᱚᱱ ᱜᱮ ᱵᱩᱜᱤ᱾ ᱛᱤᱦᱤᱧ ᱛᱤᱱᱟᱹᱜ ᱦᱚᱲ ᱯᱮ ᱛᱤᱸᱜᱩ ᱞᱮᱱᱟ, ᱟᱹᱰᱤ ᱥᱚᱢᱚᱭᱮ ᱦᱟᱛᱟᱣ ᱠᱮᱫᱟ ᱥᱮ ᱵᱟᱝ? ᱮᱱᱛᱮ ᱡᱚᱛᱚ ᱦᱚᱲ ᱢᱤᱫ ᱴᱷᱮᱱ ᱛᱮᱯᱮ ᱵᱩᱜᱤᱭᱮᱫ ᱜᱮᱭᱟ, ᱚᱱᱟ ᱫᱚ ᱥᱚᱢᱚᱭ ᱦᱟᱛᱟᱣ ᱠᱮᱫᱟ, ᱴᱟᱭᱤᱢ ᱨᱮᱜᱮ ᱵᱚᱱ ᱪᱷᱩᱴᱤ ᱞᱮᱠᱷᱟᱱ ᱵᱟᱝ᱾ ᱠᱚᱭ ᱠᱟᱫᱟ ᱵᱚᱱ ᱰᱟᱸᱰᱟ ᱠᱷᱚᱡ ᱯᱷᱮᱰ ᱥᱮ᱾ ᱦᱮᱸ, ᱰᱟᱸᱰᱟ ᱠᱷᱚᱡ ᱪᱚᱴ ᱥᱮ, ᱢᱚᱛᱞᱚᱵ ᱵᱚᱦᱚᱜ ᱨᱮ᱾ ᱰᱟᱸᱰᱟ ᱠᱷᱚᱱ ᱯᱷᱮᱰ ᱥᱮ ᱥᱩᱱᱩᱢ ᱯᱮ ᱚᱡᱚᱜᱟ 19 ᱫᱤᱱ᱾ ᱫᱤᱥᱟᱹᱭ ᱯᱮ, ᱰᱟᱸᱰᱟ ᱦᱟᱹᱥᱩ ᱨᱮ, ᱡᱟᱸᱜᱟ ᱦᱟᱹᱥᱩ ᱨᱮ, ᱜᱚᱴᱤ ᱦᱟᱹᱥᱩ ᱨᱮ, ᱨᱟᱦᱟᱣ ᱨᱮ᱾ ᱰᱟᱸᱰᱟ ᱠᱷᱚᱱ ᱪᱚᱴ ᱥᱮ ᱠᱚᱲᱟᱢ ᱟᱨ ᱵᱚᱦᱚᱜ 11 ᱫᱤᱱ ᱥᱩᱱᱩᱢ ᱯᱮ ᱞᱟᱜᱟᱣᱟ᱾ ᱥᱟᱫᱟ ᱫᱟᱜᱽ ᱯᱚᱨᱫᱷᱚᱞ ᱢᱟᱹᱡᱩ, 14 ᱫᱤᱱ ᱫᱟᱜ ᱥᱩᱱᱩᱢ ᱧᱩᱭ ᱯᱮ, ᱥᱮᱛᱟᱜ ᱵᱮᱞᱟ ᱵᱟᱨ ᱴᱷᱚᱯ ᱥᱩᱱᱩᱢ ᱥᱟᱢᱟᱝ ᱫᱟᱜ, ᱟᱹᱭᱩᱵ ᱵᱮᱞᱟ ᱢᱤᱫ ᱴᱷᱚᱯ ᱥᱩᱱᱩᱢ ᱥᱟᱢᱟᱝ ᱫᱟᱜ᱾ ᱟᱢᱟᱜ ᱠᱩᱠᱷᱤ ᱨᱮ ᱥᱩᱱᱩᱢ ᱚᱡᱚᱜ ᱡᱚᱝ ᱢᱮ, 16 ᱫᱤᱱ ᱞᱟᱹᱭ ᱨᱩᱣᱟᱹᱲ ᱢᱮ, ᱨᱟᱱᱮᱢ ᱤᱫᱤ ᱫᱟᱲᱮᱭᱟᱜᱼᱟ᱾ ᱢᱩᱪᱟᱹᱫ ᱨᱮᱢ ᱤᱫᱤᱭᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱟᱨ ᱚᱠᱟ ᱫᱚ ᱫᱷᱤᱨᱤ ᱯᱟᱹᱛᱷᱨᱤ, ᱚᱱᱮ ᱠᱩᱠᱷᱤ ᱠᱚᱨᱮ ᱠᱚᱥᱴᱚ ᱢᱮᱱᱟᱜᱼᱟ, ᱚᱱᱟ ᱞᱟᱹᱜᱤᱫ ᱛᱮ ᱫᱟᱜ ᱥᱩᱱᱩᱢ 17 ᱫᱤᱱ ᱥᱮᱛᱟᱜ ᱵᱮᱞᱟ ᱢᱤᱫ ᱴᱷᱚᱯ ᱥᱩᱱᱩᱢ ᱥᱟᱢᱟᱝ ᱫᱟᱜ, ᱟᱹᱭᱩᱵ ᱵᱮᱞᱟ ᱵᱟᱨ ᱴᱷᱚᱯ ᱥᱩᱱᱩᱢ ᱥᱟᱢᱟᱝ ᱫᱟᱜ, 17 ᱫᱤᱱ ᱧᱩᱭ ᱢᱮ, 18 ᱫᱤᱱ ᱟᱢᱟᱜ ᱞᱟᱡ ᱨᱮ ᱥᱩᱱᱩᱢ ᱪᱟᱵᱟᱜ ᱛᱟᱢᱟ᱾ ᱠᱚᱲᱟᱢ ᱛᱮᱢ ᱨᱟᱠᱟᱵ ᱠᱟᱱ ᱛᱟᱢᱟ, 11 ᱫᱤᱱ ᱥᱩᱱᱩᱢ᱾ ᱵᱚᱦᱚᱜ ᱦᱟᱢᱟᱞᱮᱢ ᱟᱹᱭᱠᱟᱹᱣ ᱫᱟ, 11 ᱫᱤᱱ ᱚᱡᱚᱜ ᱢᱮ᱾ ᱴᱩᱴᱠᱟ ᱦᱟᱹᱥᱩᱭᱮᱫ ᱢᱮᱭᱟ, 11 ᱫᱤᱱ ᱚᱡᱚᱜ ᱢᱮ᱾ ᱫᱷᱮᱭᱟᱱᱟᱜ ᱯᱮ᱾ ᱦᱟᱞᱮᱞᱩᱭᱟ, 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 ᱦᱟᱞᱮᱞᱩᱭᱟ᱾ ᱦᱟᱭ ᱯᱨᱮᱥᱟᱨ ᱜᱮᱥ, ᱦᱟᱭ ᱯᱨᱮᱥᱟᱨ ᱜᱮᱥ᱾